ᱫᱚᱨᱥᱚᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱛᱮᱦᱮᱧ ᱟᱯᱮ ᱴᱷᱮᱱ ᱟᱹᱜᱩ ᱥᱮᱴᱮᱨ ᱠᱟᱜ ᱟᱹᱧ ᱯᱮᱭᱟ ᱟᱯᱠᱟᱢᱤᱝ ᱟᱞᱵᱟᱢ ᱤᱫᱤ ᱠᱟᱛᱮ᱾ ᱛᱚ ᱚᱠᱚᱭ ᱠᱚ ᱟᱞᱵᱟᱢ ᱯᱮ ᱧᱮᱞ ᱟᱠᱟᱫ ᱠᱷᱟᱱ ᱢᱟ ᱴᱷᱤᱠ ᱜᱮᱭᱟ, ᱡᱩᱫᱤ ᱵᱟᱯᱮ ᱧᱮᱞ ᱟᱠᱟᱫ ᱛᱚ ᱫᱮᱞᱟ ᱵᱚᱱ ᱢᱟᱲᱟᱝ ᱥᱮᱫ ᱵᱷᱤᱰᱤᱭᱳ ᱧᱮᱞ ᱢᱟ᱾ ᱱᱚᱣᱟ ᱵᱷᱤᱰᱤᱭᱳ ᱨᱮ ᱰᱤᱴᱮᱞ ᱤᱧ ᱞᱟᱹᱭ ᱟᱵᱚᱱᱟ ᱚᱠᱚᱭ ᱠᱚ ᱱᱚᱣᱟ ᱟᱞᱵᱟᱢ ᱠᱚᱠᱚ ᱵᱮᱱᱟᱣ ᱟᱠᱟᱫᱼᱟ, ᱛᱚ ᱚᱠᱟ ᱪᱮᱱᱮᱞ ᱨᱮᱯᱮ ᱧᱟᱢᱟ, ᱚᱱᱟ ᱠᱚ ᱡᱚᱛᱚ ᱱᱚᱣᱟ ᱵᱷᱤᱰᱤᱭᱳ ᱨᱮᱜᱮ ᱯᱮ ᱵᱟᱲᱟᱭ ᱫᱟᱲᱮᱭᱟᱜᱼᱟ᱾ ᱫᱮᱞᱟ ᱵᱚᱱ ᱧᱮᱞ ᱯᱮ᱾ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ᱾ ᱯᱷᱟᱹᱜᱩᱱ ᱵᱚᱸᱜᱟ ᱯᱷᱟᱹᱜᱩᱱ ᱠᱩᱭᱞᱤ ᱟᱢ ᱫᱚ, ᱨᱚᱲ ᱟᱲᱟᱝ ᱟᱹᱰᱤ ᱦᱮᱲᱮᱢ ᱟᱢ ᱫᱚ᱾ ᱯᱷᱟᱹᱜᱩᱱ ᱵᱚᱸᱜᱟ ᱯᱷᱟᱹᱜᱩᱱ ᱠᱩᱭᱞᱤ ᱟᱢ ᱫᱚ, ᱨᱚᱲ ᱟᱲᱟᱝ ᱟᱹᱰᱤ ᱦᱮᱲᱮᱢ ᱟᱢ ᱫᱚ᱾ ᱱᱚᱣᱟ ᱤᱧᱟᱜ ᱢᱚᱱᱮ ᱡᱷᱩᱲ ᱨᱮ, ᱱᱚᱣᱟ ᱤᱧᱟᱜ ᱢᱚᱱᱮ ᱡᱷᱩᱲ᱾ ᱱᱚᱣᱟ ᱥᱮᱨᱮᱧ ᱟᱯᱮ ᱯᱮ ᱧᱟᱢᱟ AK ᱟᱹᱫᱤᱵᱟᱹᱥᱤ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱮᱱᱮᱡ ᱟᱠᱟᱫ ᱟᱠᱚ ᱞᱤᱢᱚᱱ ᱥᱟᱶᱛᱮ ᱩᱨᱢᱤᱞᱟ ᱟᱨ ᱢᱟᱹᱭ ᱵᱤᱴᱤ ᱞᱟᱛᱟᱥᱟ᱾ ᱥᱮᱨᱮᱧ ᱧᱩᱛᱩᱢ ᱦᱩᱭᱩᱜ ᱠᱟᱱᱟ ᱯᱷᱟᱹᱜᱩᱱ ᱵᱚᱸᱜᱟ ᱯᱷᱟᱹᱜᱩᱱ ᱠᱩᱭᱞᱤ᱾ ᱥᱤᱝᱜᱚᱨ ᱠᱤᱱ ᱦᱩᱭᱩᱜ ᱠᱟᱱᱟ ᱯᱨᱚᱯᱷᱩᱞᱞᱚ ᱢᱩᱨᱢᱩ ᱥᱟᱶᱛᱮ ᱱᱤᱨᱢᱚᱞᱟ ᱥᱚᱨᱮᱱ ᱠᱤᱥᱠᱩ᱾ ᱨᱤᱞᱤᱡᱽ ᱟᱠᱟᱫ ᱟᱹᱠᱤᱱ ᱵᱟᱜᱩᱱ ᱵᱟᱨᱤ᱾ ᱢᱤᱭᱩᱡᱤᱠ ᱠᱤᱱ ᱮᱢ ᱟᱠᱟᱫ ᱪᱚᱱᱫᱚᱱ ᱵᱟᱥᱠᱮ, ᱢᱳᱦᱚᱱ, ᱫᱤᱯᱚᱠ, ᱥᱩᱱᱟᱨᱟᱢ᱾ ᱠᱳᱨᱤᱭᱳᱜᱨᱟᱯᱷᱟᱨ ᱢᱮᱱᱟᱜ ᱠᱤᱱᱟ, ᱰᱟᱭᱨᱮᱠᱴᱚᱨ ᱟᱨ ᱠᱳᱨᱤᱭᱳᱜᱨᱟᱯᱷᱟᱨ ᱢᱮᱱᱟᱜ ᱠᱤᱱᱟ ᱦᱚᱯᱚᱱ ᱫᱟ, ᱰᱚᱵ ᱵᱟᱹᱞᱩ ᱦᱮᱢᱵᱨᱚᱢ, ᱮᱰᱤᱴ ᱥᱟᱱᱛᱩᱱᱟ, ᱚᱰᱤᱭᱳ ᱨᱮᱠᱚᱨᱰᱤᱝ ᱥᱤᱵᱤ ᱥᱴᱩᱰᱤᱭᱳ ᱵᱟᱨᱤᱯᱟᱫᱟ ᱨᱮ ᱦᱩᱭ ᱟᱠᱟᱱᱟ, ᱯᱨᱚᱰᱭᱩᱥᱟᱨ ᱥᱟᱱᱛᱩᱱᱩ᱾ ᱢᱟ ᱛᱚᱵᱮ ᱧᱮᱞ ᱯᱮ, ᱰᱤᱥᱠᱨᱤᱯᱥᱚᱱ ᱨᱮ ᱞᱤᱝᱠ ᱢᱮᱱᱟᱜᱼᱟ ᱱᱚᱣᱟ ᱨᱮᱱᱟᱝ, ᱚᱸᱰᱮ ᱠᱷᱚᱱᱟᱜ ᱦᱚᱸ ᱟᱯᱮ ᱰᱟᱭᱨᱮᱠᱴ ᱥᱮᱱ ᱠᱮᱭᱟ ᱯᱮ᱾ ᱜᱷᱟᱱᱮ ᱜᱷᱟᱱᱮ ᱦᱟᱨᱟ ᱜᱷᱟᱱᱮ ᱟᱲᱟᱝ ᱛᱟᱠᱮᱨᱚᱜ ᱠᱟᱱ᱾ ᱵᱚᱪᱷᱚᱨ ᱫᱤᱱ ᱥᱚᱨᱦᱟᱭ ᱥᱟᱸᱜᱷᱟᱨ ᱮᱲᱮ ᱢᱟᱪᱷᱟᱛᱮ᱾ ᱱᱚᱣᱟ ᱥᱮᱨᱮᱧ ᱟᱯᱮ ᱯᱮ ᱧᱟᱢᱟ ᱯᱚᱨᱤᱛᱳᱥ ᱢᱩᱨᱢᱩ ᱚᱯᱷᱤᱥᱤᱭᱟᱞᱤ ᱤᱭᱩᱴᱩᱵᱽ ᱪᱮᱱᱮᱞ ᱨᱮ᱾ ᱛᱚ ᱥᱮᱨᱮᱧ ᱧᱩᱛᱩᱢ ᱦᱩᱭᱩᱜ ᱠᱟᱱᱟ ᱵᱚᱪᱷᱚᱨ ᱫᱤᱱ᱾ ᱥᱤᱝᱜᱟᱨ ᱢᱮᱱᱟᱜ ᱠᱟᱱᱟ ᱨᱟᱡᱤᱵ ᱵᱟᱥᱠᱮ, ᱢᱤᱭᱩᱡᱤᱠ ᱠᱤᱱ ᱮᱢ ᱟᱠᱟᱫᱼᱟ ᱯᱚᱨᱤᱛᱳᱥ ᱥᱟᱶᱛᱮ ᱥᱴᱮᱯᱷᱟᱱ᱾ ᱛᱚ ᱫᱮᱞᱟ ᱵᱚ ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱᱟ, ᱚᱸᱰᱮ ᱠᱷᱚᱱᱟᱜ ᱟᱯᱮ ᱰᱟᱭᱨᱮᱠᱴ ᱯᱚᱨᱤᱛᱳᱥ ᱢᱩᱨᱢᱩ ᱚᱯᱷᱤᱥᱤᱭᱟᱞᱤ ᱤᱭᱩᱴᱩᱵᱽ ᱪᱮᱱᱮᱞ ᱨᱮ ᱦᱮᱡ ᱠᱟᱛᱮ ᱟᱯᱮ ᱱᱚᱣᱟ ᱥᱮᱨᱮᱧ ᱯᱷᱩᱞ ᱵᱷᱤᱰᱤᱭᱳ ᱯᱮ ᱧᱟᱢ ᱠᱮᱭᱟ᱾ ᱛᱚ ᱢᱟᱲᱟᱝ ᱥᱮᱫ ᱟᱨᱜᱮ ᱵᱷᱤᱰᱤᱭᱳ ᱧᱮᱞ ᱢᱮ, ᱟᱨ ᱢᱤᱫᱴᱤᱡ ᱢᱮᱱᱟᱜᱼᱟ ᱟᱯᱠᱟᱢᱤᱝ ᱵᱷᱤᱰᱤᱭᱳ, ᱛᱚ ᱧᱮᱞ ᱢᱟ᱾ ᱢᱤᱫ ᱫᱷᱟᱣ ᱞᱟᱹᱭᱟᱹᱧ ᱢᱮ, ᱵᱚᱪᱷᱚᱨ ᱫᱤᱱ ᱥᱚᱨᱦᱟᱭ ᱥᱟᱸᱜᱷᱟᱨ ᱮᱲᱮ ᱢᱟᱪᱷᱟᱛᱮ ᱢᱤᱫ ᱫᱷᱟᱣ ᱞᱟᱹᱭᱟᱹᱧ ᱢᱮ᱾ ᱦᱮ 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 ᱦᱮ᱾ ᱣᱟ ᱦᱟ ᱦᱟ ᱦᱟ᱾ ᱞᱟ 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 ᱞᱟ᱾ ᱮ ᱦᱮ ᱦᱮ᱾ ᱱᱚᱣᱟ ᱥᱮᱨᱮᱧ ᱟᱯᱮ ᱯᱮ ᱧᱟᱢ ᱠᱮᱭᱟ ᱜᱚᱫᱟ ᱵᱚᱭᱮᱡᱽ ᱤᱭᱩᱴᱩᱵᱽ ᱪᱮᱱᱮᱞ ᱨᱮ᱾ ᱥᱮᱨᱮᱧ ᱧᱩᱛᱩᱢ ᱦᱩᱭᱩᱜ ᱠᱟᱱᱟ ᱤᱧ ᱨᱤᱱ ᱨᱟᱹᱱᱤ᱾ ᱛᱚ ᱰᱟᱭᱨᱮᱠᱴᱚᱨ ᱢᱮᱱᱟᱜ ᱠᱤᱱᱟ ᱟᱜᱚᱥᱴᱤᱱ ᱦᱟᱸᱥᱫᱟ, ᱟᱥᱤᱥᱴᱮᱱᱴ ᱰᱟᱭᱨᱮᱠᱴᱚᱨ ᱢᱮᱱᱟᱜ ᱠᱤᱱᱟ ᱥᱚᱧᱡᱤᱵ ᱢᱩᱨᱢᱩ᱾ ᱮᱱᱮᱡ ᱟᱠᱟᱫ ᱟᱹᱠᱤᱱ ᱚᱡᱚᱭ ᱥᱟᱶᱛᱮ ᱯᱨᱤᱛᱤ᱾ ᱨᱤᱞᱤᱡᱽ ᱮᱢ ᱟᱠᱟᱫ ᱟᱹᱠᱤᱱ ᱥᱤᱢᱚᱱ ᱥᱟᱶᱛᱮ ᱥᱟᱢᱩᱞᱤ ᱢᱩᱨᱢᱩ᱾ ᱥᱤᱝᱜᱟᱨ ᱢᱮᱱᱟᱜ ᱠᱤᱱᱟ ᱥᱩᱱᱤᱞ ᱨᱟᱡᱽ ᱥᱟᱶᱛᱮ ᱢᱚᱧᱡᱩ᱾ ᱢᱤᱭᱩᱡᱤᱠ ᱠᱤᱱ ᱮᱢ ᱟᱠᱟᱫᱼᱟ CS brothers. Choreographer ᱢᱮᱱᱟᱜ ᱠᱤᱱᱟ ᱨᱟᱠᱮᱥ ᱰᱩᱰ᱾ ᱢᱮᱱᱮᱡᱟᱨ ᱢᱮᱱᱟᱜ ᱠᱤᱱᱟ ᱫᱤᱞᱤᱯ ᱨᱟᱭ᱾ ᱟᱥᱤᱥᱴᱮᱱᱴ ᱢᱮᱱᱮᱡᱟᱨ ᱢᱮᱱᱟᱜ ᱠᱤᱱᱟ ᱥᱳᱱᱟᱢ ᱥᱚᱨᱮᱱ ᱵᱨᱚ᱾ ᱥᱤᱱᱮᱜᱨᱟᱯᱷᱤ ᱢᱮᱱᱟᱜ ᱠᱤᱱᱟ ᱞᱚᱠᱠᱤ ᱥᱚᱱᱛᱳᱥ᱾ ᱮᱰᱤᱴ ᱟᱠᱟᱫ ᱠᱤᱱ ᱚᱡᱤᱛ ᱴᱩᱰᱩ᱾ ᱤᱧ ᱨᱮᱱ ᱫᱩᱞᱟᱹᱲ, ᱤᱧ ᱨᱮᱱ ᱨᱟᱹᱱᱤ, ᱚᱱᱛᱚᱨ ᱛᱤᱧ ᱨᱮᱱ ᱜᱤᱨᱟᱹᱵᱟᱹᱥᱤ᱾ ᱤᱧ ᱨᱮᱱ ᱫᱩᱞᱟᱹᱲ, ᱤᱧ ᱨᱮᱱ ᱨᱟᱹᱱᱤ, ᱚᱱᱛᱚᱨ ᱛᱤᱧ ᱨᱮᱱ